ᱯᱮᱲᱟ ᱥᱟᱱᱟᱢ ᱠᱚ ᱡᱚᱦᱟᱨ᱾ ᱫᱤᱥᱚᱢ ᱫᱚᱢ ᱛᱟᱝᱟ ᱪᱮᱢ ᱛᱩᱝᱟ, ᱫᱤᱥᱚᱢ ᱫᱚᱢ ᱦᱟᱞᱟᱝᱟ ᱪᱮᱢ ᱦᱚᱵᱚᱨᱟ, ᱫᱤᱥᱚᱢ ᱫᱚ ᱫᱤᱥᱚᱢ ᱞᱮ ᱞᱮᱸᱜᱮᱫ᱾ ᱢᱟᱨᱟᱝ ᱵᱩᱨᱩ, ᱟᱢ ᱫᱚᱢ ᱚᱛ ᱦᱚᱸ ᱠᱟᱱ ᱜᱮᱭᱟ, ᱢᱟᱨᱟᱝ ᱵᱩᱨᱩ, ᱟᱢ ᱫᱚᱢ ᱫᱷᱤᱨᱤ ᱦᱚᱸ ᱠᱟᱱ ᱜᱮᱭᱟ, ᱢᱟᱨᱟᱝ ᱵᱩᱨᱩ, ᱟᱢ ᱫᱚ ᱫᱟᱨᱮ ᱦᱚᱸᱢ ᱠᱟᱱ ᱜᱮᱭᱟ, ᱢᱟᱨᱟᱝ ᱵᱩᱨᱩ, ᱟᱢ ᱫᱚ ᱢᱤᱨᱛᱤ ᱦᱚᱸᱢ ᱠᱟᱱ ᱜᱮᱭᱟ᱾ ᱵᱚᱭᱦᱟ ᱠᱚ, ᱵᱟᱨᱚᱢᱵᱟᱨ ᱱᱤᱭᱩᱡᱽ ᱥᱟᱱᱛᱟᱞ ᱠᱷᱚᱱ ᱟᱯᱮ ᱞᱮ ᱵᱟᱲᱟᱭ ᱦᱚᱪᱚᱭᱮᱫ ᱯᱮ ᱛᱟᱦᱮᱸᱫ ᱥᱤᱨᱤᱯᱩᱨ ᱡᱟᱦᱮᱨ ᱠᱟᱛᱷᱟ᱾ ᱨᱟᱹᱥᱠᱟᱹ ᱨᱮᱭᱟᱜ ᱠᱟᱛᱷᱟ, ᱦᱚᱞᱟ ᱫᱚ ᱵᱷᱚᱸᱡᱽ ᱫᱤᱥᱚᱢ ᱨᱤᱱ ᱟᱹᱫᱤᱵᱟᱹᱥᱤ ᱥᱟᱱᱛᱟᱲ ᱠᱚ ᱡᱚᱛᱚ ᱦᱚᱲ ᱢᱮᱥᱟ ᱠᱟᱛᱮ ᱵᱷᱚᱸᱡᱽ ᱫᱤᱥᱚᱢ ᱪᱟᱠᱟ ᱠᱚ ᱡᱟᱢ ᱞᱮᱫ ᱛᱟᱦᱮᱸᱫ ᱥᱤᱨᱤᱯᱩᱨ ᱡᱟᱦᱮᱨ ᱠᱷᱟᱹᱛᱤᱨ᱾ ᱚᱱᱟ ᱨᱟᱹᱥᱠᱟᱹ ᱠᱷᱚᱵᱚᱨ ᱞᱟᱹᱭ ᱞᱟᱹᱜᱤᱫ ᱟᱯᱮ ᱠᱚᱴᱷᱮᱱ ᱛᱮᱦᱮᱧ ᱟᱯᱮ ᱥᱟᱢᱱᱟ ᱛᱮᱞᱤᱧ ᱦᱮᱡ ᱥᱮᱴᱮᱨ ᱟᱠᱟᱱᱟ᱾ ᱛᱮᱦᱮᱧ ᱢᱚᱭᱩᱨᱵᱷᱚᱸᱡᱽ ᱯᱨᱚᱥᱟᱥᱚᱱ ᱵᱚᱦᱚᱜ ᱦᱟᱹᱥᱩ ᱠᱮᱫᱮᱭᱟ᱾ ᱡᱤᱞᱟᱯᱟᱲ, ᱯᱩᱞᱤᱥ ᱯᱨᱚᱥᱟᱥᱚᱱ, ᱛᱚᱦᱥᱤᱞᱫᱟᱨ ᱮᱢᱟᱱ ᱠᱚ ᱪᱟᱞᱟᱣ ᱠᱟᱛᱮ ᱥᱤᱨᱤᱯᱩᱨ ᱡᱟᱦᱮᱨ ᱵᱚᱱ ᱧᱟᱢ ᱨᱩᱣᱟᱹᱲ ᱦᱚᱪᱚ ᱠᱮᱜᱼᱟ ᱟᱨ ᱠᱚ ᱥᱤᱨᱤᱯᱩᱨ ᱟᱹᱛᱩ ᱦᱚᱲ ᱠᱚ ᱡᱤᱛᱠᱟᱹᱨ ᱟᱠᱟᱱᱟ᱾ ᱚᱱᱟ ᱡᱤᱛᱠᱟᱹᱨ ᱠᱷᱚᱵᱚᱨ ᱛᱮᱦᱮᱧ ᱟᱯᱮ ᱠᱚᱴᱷᱮᱱ ᱥᱮᱴᱮᱨ ᱞᱟᱹᱜᱤᱫ ᱟᱹᱞᱤᱧ ᱢᱮᱱᱟᱜ ᱞᱤᱧᱟ᱾ ᱥᱟᱶᱛᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱨᱟᱡᱽᱡᱚ ᱥᱚᱵᱷᱟᱯᱚᱛᱤ ᱚᱧᱡᱚᱱᱤ ᱥᱚᱨᱮᱱ ᱦᱚᱸ, ᱩᱱᱠᱤᱱ ᱦᱚᱸ ᱚᱱᱟ ᱡᱟᱦᱮᱨ ᱨᱮ ᱥᱮᱴᱮᱨ ᱠᱤᱱ ᱛᱟᱦᱮᱸ ᱠᱟᱱᱟ᱾ ᱳᱰᱤᱥᱟ, ᱡᱚᱜᱽᱫᱤᱥ ᱢᱩᱨᱢᱩ, ᱥᱟᱱᱛᱟᱲᱤ ᱱᱤᱭᱩᱡᱽ᱾ ᱢᱟᱥᱮ ᱱᱚᱛᱮ ᱢᱮ ᱥᱮ, ᱱᱚᱛᱮ ᱢᱮ᱾ ᱵᱚᱛᱚᱨᱚᱜ ᱠᱟᱱᱟᱢ ᱥᱮ? ᱟᱢ ᱪᱮᱫ ᱡᱟᱦᱟᱸ ᱞᱮᱠᱟ ᱱᱚᱰᱮ ᱟᱹᱜᱩ ᱢᱮ, ᱱᱚᱰᱮ ᱠᱷᱚᱱ ᱮᱢᱟ ᱠᱚᱣᱟ᱾ ଆଜ୍ଞା। ଇଆଡ଼େ ଆସ, ଇଆଡ଼େ ଆସ। ସେ ଫିତାଟା ଯୋଉ ଧରିକି ସେଇଠି ଚାଲ। ସେଠି ହାଣା ହେଇଥିଲା, ସେଇଠୁ ଘୁଷୁରି। ଯାଉଛି ପରା, ପାଇଲେ ହେଲା। ରବରଟା ଅଛି, ବାରା ନାହିଁ। ᱱᱚᱰᱮᱱᱟᱜ ᱠᱚ ᱵᱟᱜᱟᱣ᱾ କରିବ, ସେ ଫାଇନାଲ କରିନାହାନ୍ତି। ᱟᱢ ᱛᱷᱤᱨ ᱠᱚᱜ ᱢᱮ ᱥᱮ ᱚᱸᱰᱮ, ᱢᱮᱱᱟᱜ ᱠᱚᱣᱟ ᱵᱩᱡᱷᱟᱹᱣ᱾ ᱛᱟᱹᱨᱤᱠᱷ, 1 ᱛᱟᱹᱨᱤᱠᱷ ᱟᱯᱮᱭᱟᱜ ᱚᱱᱟ ᱡᱟᱦᱮᱨ ᱜᱟᱲ ᱢᱟᱯᱚᱜᱼᱟ ᱟᱨ ᱪᱤᱱᱦᱟᱹᱴᱚᱜᱼᱟ᱾ ᱟᱨ ᱚᱱᱟ ᱡᱤᱱᱤᱥ ᱜᱮ ᱛᱮᱦᱮᱧ ᱛᱚᱦᱥᱤᱞᱫᱟᱨ, ᱥᱚᱵ ᱠᱚᱞᱮᱠᱴᱚᱨ, SDPO, IIC, DSP ᱱᱩᱠᱩ ᱠᱚ ᱫᱩᱲᱩᱵ ᱠᱟᱛᱮ ᱥᱚᱵ ᱠᱚᱞᱮᱠᱴᱚᱨ ᱚᱯᱷᱤᱥ ᱨᱮ ᱯᱷᱟᱭᱥᱟᱞᱟ ᱠᱮᱜᱼᱟ ᱞᱮ᱾ ᱟᱨ ᱱᱚᱣᱟ ᱡᱟᱦᱮᱨ ᱨᱮᱱᱟᱜ ᱟᱞᱮ ᱡᱟᱦᱟᱸ 25 ᱰᱤᱥᱢᱤᱞ ᱡᱟᱦᱟᱸ ᱜᱚᱵᱷᱢᱮᱱᱴ ᱮᱢᱚᱜ ᱠᱟᱱᱟ, ᱚᱱᱟ ᱨᱮᱱᱟᱜ ᱪᱤᱱᱦᱟᱹᱴ ᱦᱩᱭᱮᱱᱟ᱾ ᱟᱨ ᱱᱚᱣᱟ ᱡᱤᱞᱟ ᱯᱨᱚᱥᱟᱥᱚᱱ ᱦᱚᱸ ᱟᱞᱮᱭᱟᱜ ᱠᱟᱛᱷᱟᱭ ᱟᱸᱡᱚᱢ ᱠᱮᱜᱼᱟ ᱟᱨ ᱱᱚᱣᱟ ᱡᱟᱦᱮᱨ ᱟᱞᱮᱭᱟᱜ ᱪᱤᱱᱦᱟᱹᱴ ᱥᱟᱹᱨᱤᱭᱮᱱᱟ᱾ ᱵᱟᱹᱦᱩ, ᱟᱹᱵᱤᱱᱟᱜ ᱩᱯᱨᱩᱢ ᱞᱟᱹᱭ ᱵᱤᱱ᱾ ᱵᱟᱦᱨᱟ ᱢᱟᱨᱰᱤ᱾ ᱟᱹᱵᱤᱱᱤᱡ ᱡᱟᱶᱟᱭ? ᱞᱚᱠᱷᱢᱚᱬ ᱢᱟᱨᱰᱤ᱾ ᱞᱚᱠᱷᱢᱚᱬ ᱢᱟᱨᱰᱤ᱾ ᱟᱹᱵᱤᱱᱤᱡ ᱡᱟᱶᱟᱭ ᱫᱚ ᱚᱸᱰᱮ ᱚᱠᱟ ᱡᱚᱦᱚᱜ, ᱪᱮᱫ ᱞᱮᱠᱟᱛᱮ ᱜᱷᱚᱴᱚᱱᱟ ᱜᱷᱚᱴᱟᱣ ᱠᱟᱱᱟ, ᱞᱟᱹᱭᱟᱵᱤᱱ? ᱩᱱᱤ ᱫᱚ ᱜᱷᱚᱴᱚᱱᱟ ᱜᱷᱚᱴᱟᱣ ᱞᱮᱱᱟ, ᱱᱚᱣᱟ ᱨᱮᱞᱤ ᱡᱚᱦᱚᱜ ᱮ ᱦᱮᱡ ᱞᱮᱱᱟ᱾ ᱚᱠᱟᱛᱮ ᱦᱮᱡ ᱞᱮᱱᱟ? ᱨᱮᱞᱤ ᱦᱮᱡ ᱞᱮᱱᱟ᱾ ᱪᱮᱫ ᱨᱮᱞᱤ? ᱡᱷᱟᱲᱠᱷᱚᱸᱰ ᱨᱮᱞᱤ? ᱡᱷᱟᱲᱠᱷᱚᱸᱰ ᱨᱮᱞᱤ ᱦᱮᱡ ᱞᱮᱱᱟ, ᱵᱷᱤᱢᱛᱟᱲᱤ ᱪᱷᱚᱠᱚ ᱨᱮᱠᱚ ᱜᱩᱲᱤ ᱢᱟᱨᱮ ᱧᱟᱢ ᱠᱮᱜᱼᱟ᱾ ᱩᱱᱠᱩ ᱯᱩᱞᱤᱥ ᱠᱚ ᱜᱩᱲᱤ ᱠᱮᱫᱮᱭᱟ? ᱦᱳᱭ, ᱯᱩᱞᱤᱥ ᱠᱚ ᱜᱩᱲᱤ ᱠᱟᱫᱮᱭᱟ ᱥᱮ ᱪᱤᱞᱤ ᱠᱚ ᱜᱩᱲᱤ ᱠᱮᱫᱮᱭᱟ, ᱟᱹᱞᱤᱧ ᱫᱚ ᱚᱲᱟᱜ ᱨᱮ ᱢᱮᱱᱟᱜ ᱞᱤᱧᱟ᱾ ᱛᱟᱨᱯᱚᱨᱮ ᱱᱩᱠᱩ ᱫᱚ ᱱᱚᱛᱮ ᱨᱮ ᱢᱮᱱᱟᱜ ᱠᱚᱣᱟ ᱱᱟᱦᱟᱜ, ᱟᱫᱚ ᱩᱱᱟᱹᱝ ᱫᱚ ᱟᱹᱞᱤᱧ ᱫᱚ ᱱᱟᱦᱟᱜ ᱵᱟᱹᱞᱤᱧ ᱵᱟᱲᱟᱭᱟ᱾ ᱟᱪᱪᱷᱟ᱾ ᱛᱟᱨᱯᱚᱨᱮ ᱫᱚᱥᱟᱨ ᱦᱤᱞᱳᱜ ᱠᱚ ᱞᱟᱹᱭᱟᱫ ᱞᱤᱧᱟ, ᱟᱢ ᱡᱟᱶᱟᱭ ᱫᱚ ᱜᱩᱲᱤ ᱢᱟᱲᱚ ᱛᱮ ᱜᱩᱡᱩᱜ ᱠᱟᱱᱟᱭ᱾ ᱟᱫᱚ ᱩᱫᱽᱲᱟᱹ ᱠᱚ ᱟᱹᱜᱩ ᱠᱮᱫᱮᱭᱟ᱾ ᱟᱨ ᱛᱮᱦᱮᱧ ᱵᱷᱳᱨ ᱟᱹᱵᱤᱱᱤᱡ ᱡᱟᱶᱟᱭ ᱜᱩᱲᱤ ᱠᱟᱸᱰᱚᱭᱮᱱᱟ, ᱪᱮᱫ ᱠᱚ ᱥᱚᱨᱠᱟᱨ ᱠᱚ ᱥᱚᱦᱚᱡᱳᱜᱽ ᱠᱚ ᱮᱢᱟᱫ ᱵᱤᱱᱟ ᱠᱚ ᱪᱮ ᱵᱟᱝ? ᱦᱚᱸ, ᱛᱮᱦᱮᱧ ᱫᱚᱠᱚ ᱮᱢᱟᱫ ᱞᱤᱧᱟ ᱞᱩᱜᱽᱲᱤ ᱢᱤᱫᱴᱟᱝ᱾ ᱚᱧᱡᱚᱱᱟ ᱢᱟᱹᱭ ᱮᱢᱟᱫ ᱵᱤᱱᱟ ᱞᱩᱜᱽᱲᱤ? ᱦᱳᱭ᱾ ᱵᱟᱝᱟ, ᱱᱚᱣᱟ ᱢᱟᱲᱟᱝ ᱥᱚᱨᱠᱟᱨ ᱪᱮᱫ ᱠᱚ ᱥᱟᱦᱟᱡᱽᱡᱚ ᱵᱤᱱ ᱧᱟᱢ ᱟᱠᱟᱫᱼᱟ ᱪᱮ ᱵᱟᱝ? ᱵᱟᱹᱞᱤᱧ ᱧᱟᱢ ᱟᱠᱟᱫᱼᱟ ᱢᱟᱲᱟᱝ᱾ ᱥᱚᱨᱠᱟᱨ ᱱᱤᱛ ᱵᱷᱳᱨ ᱪᱮᱫ ᱥᱟᱦᱟᱡᱽᱡᱚ ᱵᱟᱭ ᱮᱢ ᱟᱠᱟᱫ ᱵᱤᱱᱟ? ᱵᱟᱝᱟ᱾ ᱟᱪᱪᱷᱟ᱾ ᱚᱧᱡᱚᱱᱟ ᱢᱟᱹᱭ ᱛᱮᱦᱮᱧ ᱮ ᱥᱟᱨᱦᱟᱣ ᱠᱮᱫ ᱵᱤᱱᱟ, ᱥᱟᱹᱲᱤ ᱞᱩᱜᱽᱲᱤ ᱮᱢᱟᱫ ᱵᱤᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ ᱵᱤᱴᱤ ᱵᱟᱹᱦᱩ, ᱞᱟᱹᱭ ᱵᱤᱱ? ᱵᱩᱡᱷᱟᱹᱣ ᱠᱮᱜᱼᱟ ᱞᱤᱧ ᱛᱮᱦᱮᱧᱟᱜ ᱫᱚ ᱨᱟᱹᱥᱠᱟᱹ ᱜᱮ, ᱟᱫᱚ ᱮᱱᱟᱝᱟᱜ ᱫᱚ ᱱᱩᱱᱟᱹᱝ ᱫᱩᱠ ᱵᱤᱯᱚᱫ ᱨᱮᱞᱤᱧ ᱛᱟᱦᱮᱸ ᱠᱟᱱᱟ᱾ ᱟᱫᱚ ᱟᱹᱞᱤᱧᱤᱡ ᱡᱟᱶᱟᱭ ᱢᱟ ᱱᱤᱛᱚᱜ ᱢᱟ ᱵᱚᱸᱜᱟᱭᱮᱱᱟ, ᱱᱤᱛᱚᱜ ᱟᱫᱚ ᱟᱹᱞᱤᱧ ᱥᱩᱢᱩᱝ ᱜᱮ ᱢᱮᱱᱟᱜ ᱞᱤᱧᱟ᱾ ᱴᱷᱤᱠ᱾ ᱠᱳᱱᱴᱟ ᱵᱞᱚᱠ ᱡᱷᱟᱲᱠᱷᱚᱸᱰ ᱢᱩᱠᱛᱤ ᱢᱳᱨᱪᱟ ᱩᱯᱚᱥᱚᱵᱷᱟᱯᱚᱛᱤ᱾ ᱵᱟᱹᱵᱩ, ᱛᱮᱦᱮᱧᱟᱜ ᱠᱟᱹᱢᱤ ᱦᱚᱨᱟ ᱱᱚᱰᱮ ᱛᱩᱞᱥᱤ ᱢᱚᱱᱰᱚᱯ ᱨᱮ ᱦᱩᱭᱮᱱ ᱫᱚ, ᱢᱟᱥᱮ ᱚᱱᱟ ᱠᱟᱹᱢᱤ ᱦᱚᱨᱟ ᱞᱟᱹᱭ ᱵᱤᱱ ᱛᱟᱵᱚ ᱪᱮᱫ? ᱛᱮᱦᱮᱧᱟᱜ ᱠᱟᱹᱢᱤ ᱦᱚᱨᱟ ᱢᱚᱭᱩᱨᱵᱷᱚᱸᱡᱽ ᱡᱤᱞᱟ ᱠᱚᱯᱛᱤᱯᱚᱫᱟ ᱥᱚᱵ ᱰᱤᱵᱷᱤᱡᱚᱱ ᱨᱮ ᱩᱫᱽᱲᱟᱹ ᱨᱮ ᱡᱟᱦᱟᱸ ᱵᱷᱤᱢ ᱛᱟᱹᱲᱤ ᱠᱨᱟᱱᱛᱤ ᱫᱤᱵᱚᱥ ᱵᱟ ᱥᱢᱨᱩᱛᱤ ᱫᱤᱵᱚᱥ ᱨᱮ ᱥᱚᱦᱤᱫ ᱞᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱦᱩᱞᱜᱟᱹᱨᱤᱭᱟᱹ, ᱫᱤᱥᱚᱢ ᱫᱚᱨᱚᱫᱤᱭᱟᱹ, ᱡᱷᱟᱲᱠᱷᱚᱸᱰ ᱢᱩᱠᱛᱤ ᱢᱳᱨᱪᱟ ᱵᱟᱠᱷᱨᱟ ᱡᱟᱦᱟᱸᱭ ᱠᱚ ᱞᱟᱹᱲᱦᱟᱹᱭ ᱞᱮᱜᱼᱟ, ᱥᱚᱛᱚᱱᱛᱨᱚ ᱡᱷᱟᱲᱠᱷᱚᱸᱰ ᱨᱟᱡᱽᱡᱚ ᱵᱟᱠᱷᱨᱟ ᱡᱟᱦᱟᱸᱭ ᱡᱤᱣᱤ ᱠᱚ ᱟᱞᱟᱭ ᱞᱮᱜᱼᱟ, ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱩᱱᱠᱩ ᱵᱟᱠᱷᱨᱟ ᱩᱭᱦᱟᱹᱨ ᱠᱟᱛᱮ ᱚᱱᱟ ᱯᱷᱮᱢᱤᱞᱤ ᱨᱮᱱ, ᱚᱱᱟ ᱯᱚᱨᱤᱵᱟᱨ ᱨᱮᱱ ᱜᱤᱫᱽᱨᱟᱹ ᱠᱚ, ᱵᱟᱹᱦᱩ ᱠᱚ, ᱢᱟᱹᱭ ᱵᱤᱴᱤ ᱠᱚ ᱥᱚᱱᱢᱟᱱᱤᱛ ᱨᱮᱭᱟᱜ ᱵᱮᱵᱚᱥᱛᱟ ᱞᱮᱜᱼᱟᱭ᱾ ᱚᱱᱟ ᱢᱤᱴᱤᱝ ᱫᱩᱯᱲᱩᱵ ᱥᱚᱵᱷᱟ ᱛᱮᱦᱮᱧ ᱩᱫᱽᱲᱟᱹ ᱨᱮᱭᱟᱜ ᱛᱩᱞᱥᱤ ᱢᱚᱱᱰᱚᱯ ᱨᱮ ᱫᱚᱦᱚ ᱞᱮᱜᱼᱟᱭ᱾ ᱚᱱᱟ ᱥᱟᱶ ᱥᱟᱶᱛᱮ ᱚᱱᱟ ᱡᱟᱦᱟᱸ ᱵᱷᱤᱢᱛᱟᱲᱤ ᱜᱩᱞᱤᱠᱟᱱᱰᱚ ᱡᱟᱦᱟᱸ ᱨᱮ ᱜᱷᱚᱴᱚᱱ ᱜᱷᱚᱴᱟᱣ ᱞᱮᱱᱟ, ᱚᱱᱟ ᱡᱟᱭᱜᱟ ᱳᱰᱤᱥᱟ ᱯᱨᱚᱫᱮᱥ ᱚᱫᱷᱭᱚᱠᱷᱟ ᱚᱧᱡᱚᱱᱤ ᱥᱚᱨᱮᱱ ᱥᱟᱶᱛᱮ ᱨᱟᱡᱽᱡᱚ ᱥᱟᱫᱷᱟᱨᱚᱱ ᱥᱚᱢᱯᱟᱫᱚᱠ ᱡᱷᱟᱲᱠᱷᱚᱸᱰ ᱢᱩᱠᱛᱤ ᱢᱳᱨᱪᱟ ᱨᱤᱱ ᱯᱩᱨᱵᱚᱛᱚᱱ ᱮᱢᱯᱤ ᱨᱟᱢᱪᱚᱸᱫᱽᱨᱚ ᱦᱟᱸᱥᱫᱟ ᱛᱤᱠᱤᱱ ᱥᱟᱶ ᱨᱮᱠᱤᱱ ᱛᱟᱦᱮᱸᱭᱟ᱾ ᱚᱱᱟ ᱥᱟᱶ ᱥᱟᱶᱛᱮ ᱯᱩᱨᱵᱚ ᱡᱤᱞᱟ ᱥᱚᱵᱷᱟᱯᱚᱛᱤ ᱯᱨᱚᱵᱷᱩᱫᱟᱱ ᱢᱟᱨᱰᱤ ᱛᱤᱠᱤᱱ, ᱚᱱᱟ ᱥᱟᱶᱛᱮ ᱟᱭᱢᱟ ᱵᱷᱚᱸᱡᱽ ᱫᱤᱥᱚᱢ ᱥᱟᱨᱟ ᱨᱤᱱ, ᱠᱚᱯᱛᱤᱯᱚᱫᱟ ᱥᱚᱵ ᱰᱤᱵᱷᱤᱡᱚᱱ ᱨᱤᱱ, ᱡᱷᱟᱲᱠᱷᱚᱸᱰ ᱢᱩᱠᱛᱤ ᱢᱳᱨᱪᱟ ᱨᱤᱱ ᱦᱩᱞᱜᱟᱹᱨᱤᱭᱟᱹ ᱠᱚ ᱱᱚᱣᱟ ᱥᱟᱶ ᱨᱮᱠᱚ ᱛᱟᱦᱮᱸᱭᱟᱠᱚ᱾ ᱚᱱᱟ ᱥᱟᱶ ᱥᱟᱶᱛᱮ ᱯᱮ ᱯᱩᱱ ᱪᱟᱸᱫᱚ ᱞᱟᱦᱟ ᱠᱟᱛᱮ ᱡᱟᱦᱟᱸ ᱟᱹᱫᱤᱵᱟᱹᱥᱤ ᱠᱚᱣᱟᱜ ᱵᱷᱟᱥᱟ, ᱦᱟᱥᱟ, ᱵᱷᱟᱵᱟ ᱵᱮᱜᱽ ᱵᱟ ᱟᱠᱚᱣᱟᱜ ᱡᱟᱦᱟᱸ ᱡᱟᱦᱮᱨ ᱜᱟᱲ ᱪᱮᱛᱟᱱ ᱨᱮ ᱟᱸᱪ ᱦᱮᱡ ᱟᱠᱟᱱ, ᱵᱤᱜᱚᱛ ᱫᱤᱱ ᱠᱷᱚᱱ ᱡᱟᱦᱟᱸ ᱞᱟᱹᱲᱦᱟᱹᱭ ᱪᱟᱹᱞᱩ ᱟᱠᱟᱱᱟ, ᱦᱚᱞᱟ ᱢᱚᱭᱩᱨᱵᱷᱚᱸᱡᱽ ᱵᱚᱱᱫᱷ ᱵᱟᱠᱷᱨᱟ ᱮᱢ ᱦᱩᱭ ᱞᱮᱱ ᱛᱟᱦᱮᱸᱫ, ᱡᱮ ᱟᱠᱚ ᱱᱮᱭᱟᱭ ᱧᱟᱢ ᱵᱟᱠᱷᱨᱟ ᱥᱚᱢᱯᱩᱨᱱᱚ ᱥᱚᱯᱷᱚᱞ ᱟᱠᱟᱱᱟ ᱢᱚᱭᱩᱨᱵᱷᱚᱸᱡᱽ ᱨᱮ᱾ ᱚᱱᱟ ᱵᱚᱱᱫ ᱥᱚᱯᱷᱚᱞ ᱟᱠᱟᱱᱟ᱾ ᱛᱮᱦᱮᱧ ᱚᱸᱰᱮ ᱚᱱᱟ ᱡᱟᱭᱜᱟ ᱥᱤᱨᱯᱩᱨ ᱨᱮ ᱚᱱᱟ ᱜᱷᱚᱴᱚᱱᱟ ᱥᱛᱷᱚᱞ ᱦᱚᱸ ᱛᱮᱦᱮᱧ ᱯᱚᱨᱤᱫᱚᱨᱥᱚᱱ ᱟᱠᱟᱫ ᱠᱤᱱ ᱟᱵᱚ ᱨᱟᱡᱽᱡᱚ ᱚᱫᱷᱭᱚᱠᱷᱭᱟ ᱫᱤᱥᱚᱢ ᱜᱩᱨᱩ ᱥᱤᱵᱩ ᱥᱚᱨᱮᱱ ᱛᱤᱠᱤᱱ ᱢᱟᱹᱱᱤᱡ ᱦᱚᱯᱚᱱ ᱮᱨᱟ ᱚᱧᱡᱚᱱᱤ ᱥᱚᱨᱮᱱ ᱛᱤᱠᱤᱱ᱾ ᱠᱷᱩᱵ ᱥᱩᱨ ᱫᱤᱱ ᱨᱮ ᱚᱱᱟ ᱨᱮᱭᱟᱜ ᱡᱚᱢᱤ ᱚᱫᱷᱤᱜᱨᱚᱦᱚᱬ ᱵᱟ ᱡᱟᱦᱮᱨ ᱩᱪᱷᱮᱫ ᱡᱟᱦᱟᱸ ᱦᱩᱭ ᱟᱠᱟᱱᱟ, ᱚᱱᱟ ᱨᱮᱭᱟᱜ ᱥᱚᱢᱚᱥᱭᱟ ᱨᱮᱭᱟᱜ ᱥᱚᱢᱟᱫᱷᱟᱱ ᱦᱩᱭᱩᱜᱼᱟ ᱢᱮᱱᱛᱮ ᱠᱮᱴᱮᱡ ᱩᱨᱤᱡ ᱠᱟᱛᱷᱟ ᱦᱚᱸᱠᱤᱱ ᱫᱚᱦᱚ ᱦᱚᱴᱚ ᱟᱠᱟᱫ ᱛᱮᱦᱮᱧ ᱱᱚᱣᱟ ᱫᱩᱯᱲᱩᱵ ᱨᱮ᱾ ᱟᱹᱵᱤᱱᱟᱜ ᱩᱯᱨᱩᱢ ᱞᱟᱹᱭ ᱵᱤᱱ᱾ ᱯᱨᱚᱵᱷᱩᱫᱷᱚᱱ ᱢᱟᱨᱟᱱᱰᱤ, ᱡᱤᱞᱟ ᱥᱚᱢᱯᱟᱫᱚᱠ, ᱡᱤᱞᱟ ᱥᱚᱵᱷᱟᱯᱚᱛᱤ, ᱡᱷᱟᱲᱠᱷᱚᱸᱰ ᱢᱩᱠᱛᱤ ᱢᱳᱨᱪᱟ᱾ ᱛᱮᱦᱮᱧ ᱱᱚᱣᱟ ᱟᱵᱚ ᱩᱫᱽᱲᱟᱹ ᱵᱚ ᱥᱮᱴᱮᱨ ᱞᱮᱱ ᱫᱚ ᱚᱠᱟ ᱚᱠᱟᱨᱮ ᱪᱮᱫ ᱠᱚ ᱠᱟᱹᱢᱤ ᱦᱚᱨᱟ ᱠᱟᱹᱴᱤᱡ ᱞᱟᱹᱭ ᱵᱤᱱ᱾ ᱱᱚᱣᱟ ᱩᱫᱽᱲᱟᱹ ᱛᱮᱦᱮᱧ ᱵᱤᱥᱮᱥ ᱠᱚᱨᱛᱮ ᱥᱮᱯᱴᱮᱢᱵᱚᱨ 1 ᱱᱚᱣᱟ ᱵᱷᱤᱢᱛᱟᱲᱤ ᱜᱩᱞᱤᱠᱟᱸᱰ ᱨᱮ ᱡᱟᱦᱟᱸ ᱛᱤᱱᱟᱹᱜ ᱟᱵᱚᱨᱮᱱ ᱟᱹᱫᱤᱢ ᱥᱟᱶᱛᱮ ᱡᱟᱦᱟᱸ ᱠᱚ ᱥᱚᱦᱤᱫ ᱞᱮᱱᱟ, ᱚᱱᱟ ᱥᱚᱦᱤᱫ ᱡᱟᱭᱜᱟ ᱛᱮᱞᱮ ᱦᱮᱡ ᱞᱮᱱᱟ᱾ ᱩᱱᱠᱩ ᱠᱚᱨᱮᱱ ᱯᱚᱨᱤᱵᱟᱨ ᱠᱚ ᱥᱟᱞᱟᱜ ᱞᱮ ᱧᱮᱯᱮᱞ ᱮᱱᱟ, ᱧᱟᱯᱟᱢ ᱮᱱᱟᱞᱮ᱾ ᱟᱨ ᱩᱱᱠᱩ ᱠᱚ ᱟᱞᱮ ᱛᱮᱦᱮᱧ ᱫᱚᱞ ᱯᱟᱦᱴᱟ ᱠᱷᱚᱱᱟᱜ ᱥᱚᱢᱵᱚᱨᱫᱷᱚᱱᱟ ᱞᱮ ᱮᱢᱟᱫ ᱠᱚᱣᱟ᱾ ᱚᱱᱟ ᱥᱟᱶᱛᱮ ᱥᱤᱨᱤᱯᱩᱨ ᱡᱟᱦᱮᱨ ᱨᱮᱱᱟᱜ ᱡᱟᱦᱟᱸ ᱜᱚᱱᱰᱚᱜᱳᱲ ᱪᱟᱹᱞᱩ ᱞᱮᱱ ᱛᱟᱦᱮᱸᱫ, ᱚᱱᱟ ᱡᱟᱭᱜᱟ ᱡᱟᱦᱮᱨ ᱛᱷᱟᱱ ᱛᱮᱦᱚᱸ ᱞᱮ ᱪᱟᱞᱟᱣ ᱞᱮᱱᱟ᱾ ᱟᱨ ᱥᱤᱨᱤᱯᱩᱨ ᱟᱹᱛᱩ 3 ᱪᱟᱸᱫᱚ ᱦᱩᱭᱱᱟ, ᱛᱮᱦᱮᱧ ᱚᱠᱚᱭ ᱱᱮᱛᱟ ᱢᱚᱱᱛᱨᱤ ᱮᱢᱮᱞᱮ ᱦᱚᱸ ᱟᱜᱮ ᱵᱟᱠᱚ ᱥᱮᱴᱮᱨ ᱟᱠᱟᱱᱟ᱾ ᱚᱸᱰᱮ ᱟᱯᱮ ᱯᱮ ᱪᱟᱞᱟᱣ ᱞᱮᱱᱟ, ᱚᱸᱰᱮᱱᱟᱜ ᱫᱩᱠ ᱪᱮᱫ ᱞᱮᱠᱟ ᱯᱮ ᱵᱩᱡᱷᱟᱹᱣ ᱠᱮᱜᱼᱟ? ᱟᱨᱮ, law maker is the law breaker. ᱛᱮᱦᱮᱧ ᱡᱟᱦᱟᱸ ᱟᱹᱭᱤᱱᱮ ᱵᱮᱱᱟᱣᱮᱫᱼᱟ ᱡᱟᱦᱟᱸᱭ ᱥᱚᱨᱠᱟᱨ, ᱩᱱᱤᱜᱮ ᱟᱹᱭᱤᱱᱮ ᱨᱟᱹᱯᱩᱫ ᱮᱫᱟ᱾ ᱚᱱᱟ ᱥᱤᱨᱤᱯᱩᱨ ᱴᱷᱟᱶ ᱨᱮ ᱡᱟᱦᱟᱸ ᱜᱚᱪᱚᱨ ᱡᱟᱭᱜᱟ ᱨᱮ ᱡᱩᱫᱤ ᱡᱟᱦᱟᱱᱟᱜ ᱥᱚᱨᱠᱟᱨᱤ ᱯᱨᱚᱡᱮᱠᱴ ᱪᱟᱹᱞᱩᱜᱼᱟ, ᱚᱱᱟ ᱫᱚ ᱚᱠᱚᱭ ᱠᱚᱨᱟᱣᱮᱫᱼᱟ? ᱥᱚᱨᱠᱟᱨ᱾ ᱡᱟᱦᱟᱸ ᱵᱞᱚᱠ ᱯᱟᱦᱴᱟ ᱠᱷᱚᱱᱟᱜ ᱚᱸᱰᱮ ᱡᱟᱦᱟᱸ ᱡᱮ ᱯᱨᱚᱡᱮᱠᱴ ᱮ ᱮᱢ ᱠᱮᱜᱼᱟ, ᱚᱠᱟ ᱦᱤᱥᱟᱹᱵ ᱛᱮ ᱮᱢ ᱠᱮᱜᱼᱟᱭ? ᱚᱱᱟ ᱫᱚ ᱢᱤᱫᱴᱟᱝ ᱜᱚᱪᱚᱨ ᱡᱟᱭᱜᱟ, ᱜᱚᱪᱚᱨ ᱡᱟᱭᱜᱟ ᱨᱮ ᱚᱱᱠᱟᱱᱟᱜ ᱠᱤᱪᱷᱩ ᱯᱨᱚᱡᱮᱠᱴ ᱦᱩᱭ ᱫᱟᱲᱮᱭᱟᱜᱼᱟ? ᱯᱨᱚᱡᱮᱠᱴ ᱦᱩᱭᱩᱜ ᱨᱮᱱᱟᱜ ᱠᱳᱭ ᱪᱟᱱᱥ ᱵᱟᱹᱱᱩᱜᱼᱟ᱾ ᱛᱚ ᱵᱟᱰᱟᱭ ᱛᱩᱞᱩᱡ ᱡᱩᱫᱤ ᱚᱱᱠᱟᱱᱟᱜ ᱯᱨᱚᱡᱮᱠᱴ ᱥᱚᱨᱠᱟᱨ ᱡᱩᱫᱤ ᱚᱸᱰᱮ ᱮᱢᱟᱭ, ᱟᱵᱚᱨᱮᱱ ᱟᱹᱫᱤᱢ ᱠᱚᱣᱟᱜ, ᱚᱸᱰᱮᱱ ᱠᱚ ᱟᱵᱚᱨᱮᱱ ᱟᱹᱫᱤᱵᱟᱹᱥᱤ ᱠᱚᱣᱟᱜ ᱡᱟᱦᱮᱨ ᱴᱷᱟᱶ ᱡᱟᱭᱜᱟ ᱨᱮ, ᱛᱚ ᱱᱚᱣᱟ ᱫᱚ ᱥᱚᱨᱠᱟᱨᱟᱜ ᱜᱮ ᱱᱤᱡᱮ ᱵᱷᱩᱞ ᱠᱟᱱᱟ ᱢᱮᱱᱛᱮ ᱞᱤᱧ ᱢᱮᱱᱟ᱾ ᱟᱹᱞᱤᱧ हिंदी में ना, मैं अंजनी सोरेन, स्टेट प्रेसिडेंट उड़ीसा। ᱡᱷᱟᱲᱠᱷᱚᱸᱰ ᱢᱩᱠᱛᱤ ᱢᱳᱨᱪᱟ ᱠᱮᱫᱟ᱾ ᱛᱮᱦᱮᱧ ᱢᱚᱭᱩᱨᱵᱷᱚᱸᱡᱽ ᱵᱤᱱ ᱦᱮᱡ ᱞᱮᱱᱟ, ᱚᱠᱟ ᱚᱠᱟ ᱡᱟᱭᱜᱟ ᱨᱮᱵᱤᱱ ᱯᱨᱳᱜᱨᱟᱢ ᱠᱮᱜᱼᱟ? ᱪᱮᱫ ᱠᱚ? ᱢᱟᱲᱟᱝ ᱥᱤᱨᱤᱥᱯᱩᱨ, ᱚᱱᱟ ᱡᱟᱦᱮᱨ ᱜᱟᱲ ᱞᱤᱧ ᱪᱟᱞᱟᱣᱟ᱾ ᱤᱱᱟᱹ ᱛᱟᱭᱚᱢ ᱡᱟᱦᱟᱸ ᱨᱮ ᱜᱚᱞᱤ ᱠᱟᱱᱰ ᱦᱩᱭ ᱞᱮᱱ ᱛᱟᱦᱮᱸᱫ, ᱵᱷᱤᱢᱛᱟᱞᱤ, ᱵᱷᱤᱢᱛᱟᱞᱤ᱾ ᱟᱨ ᱤᱱᱟᱹ ᱛᱟᱭᱚᱢ ᱱᱚᱰᱮ ᱡᱟᱦᱟᱸ ᱚᱱᱟ ᱜᱚᱞᱤ ᱠᱟᱱᱰ ᱨᱮ ᱡᱟᱦᱟᱸ ᱠᱚ ᱜᱷᱟᱭᱮᱞ ᱵᱟᱲᱟ ᱞᱮᱱ ᱛᱟᱦᱮᱸᱫ, ᱩᱱᱠᱩ ᱠᱩᱪ ᱠᱨᱟᱱᱛᱤᱠᱟᱨᱤ ᱵᱤᱨ ᱱᱚᱰᱮ ᱩᱱᱠᱩ ᱥᱚᱢᱢᱟᱱ ᱞᱟᱹᱜᱤᱫ ᱟᱞᱮ ᱱᱚᱣᱟ ᱛᱩᱞᱥᱤ ᱢᱚᱱᱰᱚᱯ ᱨᱮ, ᱩᱫᱽᱞᱟ ᱛᱩᱞᱥᱤ ᱢᱚᱱᱰᱚᱯ ᱨᱮ ᱞᱮ ᱫᱩᱲᱩᱵ ᱠᱟᱱᱟ ᱟᱨ ᱩᱱᱠᱩ ᱵᱟᱥ ᱫᱷᱚᱱᱭᱚᱵᱟᱫ ᱞᱮ ᱮᱢᱟ ᱠᱚ ᱠᱟᱱᱟ ᱟᱨ ᱩᱱᱠᱩᱣᱟᱜ ᱡᱟᱦᱟᱸ ᱩᱭᱦᱟᱹᱨ ᱚᱱᱟ ᱟᱞᱮ ᱞᱮ ᱤᱫᱤᱭᱮᱜᱼᱟ, ᱡᱮ ᱩᱱᱠᱩ ᱪᱮᱫ ᱞᱮᱠᱟ ᱠᱚ ᱟᱱᱫᱳᱞᱚᱱ ᱞᱮᱫ ᱛᱟᱦᱮᱸᱫ, ᱪᱮᱫ ᱞᱮᱠᱟ ᱠᱚ ᱯᱨᱳᱜᱨᱟᱢ ᱞᱮᱫ ᱛᱟᱦᱮᱸᱫ, ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱪᱮᱫ ᱞᱮᱠᱟ ᱠᱚ ᱛᱤᱸᱜᱩ ᱞᱮᱱ ᱛᱟᱦᱮᱸᱫ, ᱩᱱᱠᱩᱣᱟᱜ ᱡᱟᱦᱟᱸ ᱩᱭᱦᱟᱹᱨ ᱚᱱᱟ ᱟᱞᱮ ᱵᱟᱲᱟᱭ ᱤᱫᱤᱭᱮᱜᱼᱟ ᱞᱮ, ᱪᱮᱫᱚᱜ ᱠᱟᱱᱟᱞᱮ᱾ ᱠᱤ ᱦᱤᱡᱩᱜ ᱠᱟᱱ ᱥᱚᱢᱚᱭ ᱨᱮ ᱟᱞᱮ ᱦᱚᱸ ᱡᱷᱟᱲᱠᱷᱚᱸᱰ ᱢᱩᱠᱛᱤ ᱢᱳᱨᱪᱟ ᱠᱷᱚᱱ ᱚᱱᱠᱟ ᱞᱮ ᱛᱤᱸᱜᱩ ᱫᱟᱲᱮᱭᱟᱜ ᱢᱟ᱾